ᱱᱤᱛᱚᱜᱟᱜ ᱤᱱᱴᱟᱨᱱᱮᱴ ᱜᱞᱳᱵᱟᱞᱟᱭᱡᱮᱥᱚᱱ, ᱰᱤᱡᱤᱴᱟᱞ ᱡᱩᱜᱽ ᱨᱮᱱᱟᱜ ᱩᱛᱱᱟᱹᱣ, ᱚᱱᱟ ᱥᱟᱶ ᱥᱟᱶᱛᱮ ᱟᱨᱴᱤᱯᱷᱤᱥᱤᱭᱟᱞ ᱤᱱᱴᱮᱞᱤᱡᱮᱱᱥ, ᱡᱟᱦᱟᱸ ᱫᱚ ᱥᱚᱨᱴ ᱛᱮ AI ᱵᱚ ᱞᱟᱹᱭᱮᱫ ᱫᱚ, ᱱᱚᱣᱟ ᱨᱮᱱᱟᱜ ᱦᱚᱸ ᱱᱤᱛᱚᱜ ᱯᱩᱨᱟᱹ ᱡᱮᱜᱮᱛ ᱡᱟᱠᱟᱛ ᱨᱮ ᱦᱩᱞᱟᱹ ᱪᱟᱢᱠᱟ ᱪᱟᱞᱟᱜ ᱠᱟᱱᱟ᱾ ᱚᱱᱟ ᱠᱷᱟᱹᱛᱤᱨ ᱟᱵᱚ ᱡᱚᱛᱚ ᱠᱚᱜᱮ ᱟᱹᱰᱤ ᱜᱮ ᱥᱚᱛᱚᱨᱠᱚ ᱦᱩᱭᱩᱜ ᱛᱟᱵᱚᱱᱟ, ᱡᱮ ᱢᱚᱱᱮ ᱚᱱᱛᱚᱨ ᱵᱷᱤᱛᱤᱨ ᱠᱷᱚᱱ ᱪᱮᱸᱜᱷᱟᱜ ᱞᱟᱹᱠᱛᱤ ᱠᱟᱱᱟ᱾ ᱜᱚᱴᱟ ᱫᱤᱥᱚᱢ ᱥᱟᱱᱟᱢ ᱠᱷᱮᱨᱣᱟᱲ ᱢᱟᱹᱱᱢᱤ ᱠᱚ, ᱤᱧ ᱜᱮ ᱥᱟᱜᱚᱨ ᱢᱩᱨᱢᱩ, ᱤᱧᱟᱹᱜ ᱢᱟᱹᱱᱟᱱ ᱡᱚᱦᱟᱨ ᱮᱢ ᱪᱟᱞ ᱠᱟᱛᱮᱫ ᱱᱚᱣᱟ ᱢᱟᱹᱱᱢᱤ ᱪᱮᱸᱜᱷᱟ ᱭᱩᱴᱩᱵᱽ ᱪᱮᱱᱮᱞ ᱯᱟᱦᱴᱟ ᱠᱷᱚᱱᱤᱧ ᱫᱮᱫᱮᱞᱟᱭᱮᱫ ᱯᱮᱭᱟ᱾ ᱛᱚ ᱛᱮᱦᱮᱧ ᱤᱧ ᱟᱨᱦᱚᱸ ᱢᱤᱫᱴᱟᱝ ᱥᱟᱛᱟᱢ ᱟᱹᱜᱩ ᱟᱛᱮᱧ ᱦᱮᱡ ᱟᱠᱟᱱᱟ᱾ ᱚᱱᱟ ᱥᱟᱛᱟᱢ ᱫᱚ ᱦᱩᱭᱩᱜ ᱠᱟᱱᱟ, ᱢᱟᱹᱱᱢᱤ ᱡᱤᱭᱚᱱ ᱨᱮ ᱟᱛᱢᱚᱜᱮᱭᱟᱱ ᱫᱚ ᱪᱮᱫᱟᱜ ᱟᱹᱰᱤ ᱜᱟᱹᱦᱤᱨ ᱡᱟᱹᱨᱩᱲᱟᱱ ᱦᱤᱥᱥᱟ ᱠᱟᱱᱟ, ᱚᱱᱟ ᱤᱫᱤ ᱠᱟᱛᱮᱫ ᱜᱮ ᱠᱟᱹᱴᱤᱡ ᱤᱧ ᱜᱟᱞᱚᱪ ᱟᱸᱡᱚᱢ ᱟᱵᱚᱱᱟ᱾ ᱟᱛᱢᱚᱜᱮᱭᱟᱱ ᱫᱚ ᱱᱤᱡᱚᱨᱟᱜ ᱵᱤᱪᱟᱨ ᱟᱨ ᱱᱤᱡᱚᱨᱟᱜ ᱠᱚᱨᱢᱚ ᱪᱮ ᱠᱟᱹᱢᱤ ᱠᱟᱹᱥᱱᱤ ᱠᱚ ᱚᱱᱛᱚᱨ ᱢᱚᱱ ᱠᱷᱚᱱ ᱠᱚᱭᱚᱜᱚᱜ ᱢᱮ, ᱛᱤᱱᱟᱹᱜ ᱛᱟᱢ ᱥᱚᱴᱷᱤᱠ ᱜᱮᱭᱟ ᱢᱮᱱᱛᱮ᱾ ᱛᱚ ᱧᱮᱞᱚᱜᱚᱜ ᱢᱮ, ᱟᱢᱟᱜ ᱢᱚᱱ ᱨᱮ ᱪᱮᱫ ᱪᱤᱱᱛᱟ ᱵᱷᱟᱵᱽᱱᱟ ᱵᱤᱪᱟᱨ ᱠᱚ ᱟᱹᱪᱩᱨᱚᱜ ᱠᱟᱱᱟ ᱟᱨ ᱟᱢᱟᱜ ᱥᱚᱨᱤᱨ ᱪᱮ ᱦᱚᱲᱢᱚ ᱢᱟᱫᱽᱫᱷᱚᱢ ᱛᱮ ᱪᱮᱫ ᱠᱟᱹᱢᱤ ᱦᱚᱨᱟᱢ ᱫᱮᱠᱷᱟᱣᱮᱫᱼᱟ ᱪᱮ ᱪᱮᱫ ᱦᱟᱞᱪᱟᱞ ᱠᱚ ᱨᱟᱠᱟᱵᱚᱜ ᱠᱟᱱᱟ, ᱚᱱᱟ ᱟᱢᱟᱜ ᱢᱚᱱ ᱚᱱᱛᱚᱨ ᱠᱷᱚᱱ ᱠᱚᱭᱚᱜᱚᱜ ᱢᱮ ᱟᱨ ᱪᱮᱸᱜᱷᱟᱜ ᱨᱮᱱᱟᱜ ᱪᱮ ᱢᱚᱱ ᱚᱱᱛᱚᱨ ᱵᱷᱤᱛᱤᱨ ᱠᱷᱚᱱ ᱡᱟᱜᱟᱣ ᱨᱮᱱᱟᱜ ᱥᱚᱨᱮᱥᱟᱱ ᱰᱟᱦᱟᱨ ᱯᱟᱸᱡᱟᱭ ᱢᱮ, ᱡᱟᱦᱟᱸ ᱫᱚ ᱥᱮᱞᱯᱷ ᱮᱣᱟᱨᱱᱮᱥ ᱢᱮᱱᱛᱮ ᱠᱚ ᱞᱟᱹᱭᱮᱜᱼᱟ᱾ ᱢᱟᱱᱮ ᱟᱢ ᱚᱱᱛᱚᱨ ᱢᱚᱱ ᱠᱷᱚᱱ ᱡᱟᱜᱟᱜ ᱢᱮ᱾ ᱱᱚᱣᱟ ᱫᱚ ᱟᱹᱰᱤ ᱥᱚᱦᱚᱡᱽ ᱵᱤᱫᱷᱤ ᱠᱟᱱᱟ ᱟᱛᱢᱚ ᱜᱮᱭᱟᱱ ᱨᱮᱱᱟᱜ, ᱡᱮ ᱟᱢ ᱫᱤᱱ ᱥᱟᱨᱟ ᱪᱮᱫ ᱠᱚᱢ ᱪᱤᱱᱛᱟ ᱵᱷᱟᱵᱽᱱᱟ ᱵᱤᱪᱟᱨ ᱟᱹᱪᱩᱨᱮᱜᱼᱟ ᱟᱨ 24 ᱜᱷᱚᱱᱴᱟ ᱟᱢ ᱪᱮᱫ ᱮᱢ ᱠᱟᱹᱢᱤ ᱠᱟᱱᱟ, ᱚᱱᱟᱜᱮ ᱚᱱᱛᱚᱨ ᱢᱚᱱ ᱠᱷᱚᱱ ᱠᱚᱭᱚᱜᱚᱜ ᱢᱮ᱾ ᱡᱮᱢᱚᱱ ᱡᱩᱫᱤ ᱟᱢ ᱥᱟᱢᱟᱝ ᱛᱮ ᱡᱟᱦᱟᱸᱭ ᱜᱮ ᱯᱟᱨᱚᱢᱚᱜ ᱠᱟᱱᱟᱭ, ᱩᱱ ᱡᱚᱠᱷᱟᱜ ᱟᱢᱟᱜ ᱢᱚᱱᱮ ᱚᱱᱛᱚᱨ ᱨᱮ ᱪᱮᱫ ᱵᱤᱪᱟᱨ ᱨᱟᱠᱟᱵ ᱠᱟᱱᱟ, ᱚᱱᱠᱟᱜᱮ ᱟᱢ ᱡᱩᱫᱤ ᱡᱟᱦᱟᱸᱭ ᱥᱟᱞᱟᱜ ᱜᱮᱢ ᱟᱞᱳᱪᱚᱱᱟᱭᱮᱜᱼᱟ, ᱩᱱ ᱡᱚᱠᱷᱟᱜ ᱦᱚᱸ ᱟᱢ ᱯᱚᱨᱚᱠᱚᱜ ᱢᱮ, ᱟᱢᱟᱜ ᱢᱚᱱᱮ ᱚᱱᱛᱚᱨ ᱨᱮ ᱪᱮᱫ ᱞᱮᱠᱟᱱ ᱵᱤᱪᱟᱨ ᱵᱷᱟᱵᱽᱱᱟ ᱠᱚ ᱨᱟᱠᱟᱵ ᱠᱟᱱᱟ᱾ ᱟᱨ ᱡᱩᱫᱤ ᱟᱢ ᱟᱢᱟᱜ ᱚᱲᱟᱜ ᱨᱮ ᱪᱮ ᱟᱭᱳ ᱵᱟᱵᱟ ᱥᱟᱞᱟᱜ ᱦᱚᱸᱢ ᱟᱞᱳᱪᱚᱱᱟᱭᱮᱜᱼᱟ, ᱩᱱ ᱡᱚᱠᱷᱟᱜ ᱦᱚᱸ ᱪᱮᱫ ᱞᱮᱠᱟᱢ ᱵᱤᱪᱟᱨ ᱟᱹᱪᱩᱨᱮᱜᱼᱟ᱾ ᱟᱨ ᱡᱩᱫᱤ ᱟᱢ ᱴᱤᱵᱷᱤᱢ ᱠᱚᱭᱚᱜᱮᱜᱼᱟ ᱪᱮ ᱟᱢ ᱚᱱᱟ ᱟᱢᱟᱜ ᱥᱢᱟᱨᱴ ᱯᱷᱳᱱᱮᱢ ᱠᱚᱭᱚᱜᱮᱜᱼᱟ, ᱩᱱ ᱡᱚᱠᱷᱟᱜ ᱦᱚᱸ ᱟᱢ ᱯᱚᱨᱚᱠᱚᱜ ᱢᱮ, ᱚᱱᱟ ᱢᱩᱦᱩᱨᱛᱚ ᱨᱮ ᱟᱢ ᱟᱢᱟᱜ ᱢᱚᱱᱮ ᱚᱱᱛᱚᱨ ᱠᱷᱚᱱ ᱪᱮᱫ ᱞᱮᱠᱟ ᱵᱤᱪᱟᱨ ᱵᱷᱟᱵᱽᱱᱟ ᱠᱚ ᱟᱹᱪᱩᱨᱚᱜ ᱠᱟᱱ ᱛᱟᱢᱟ᱾ ᱟᱨᱦᱚᱸ ᱡᱩᱫᱤ ᱟᱢ ᱡᱟᱦᱟᱸᱭ ᱥᱟᱞᱟᱜ ᱜᱮᱢ ᱱᱮᱭᱟᱣ ᱠᱷᱟᱹᱯᱟᱹᱨᱤᱭᱟᱹᱜ ᱠᱟᱱᱟ ᱪᱮ ᱟᱢ ᱟᱹᱲᱤᱥᱚᱜ ᱠᱟᱱᱟᱢ, ᱠᱟᱹᱦᱤᱥᱚᱜ ᱠᱟᱱᱟᱢ, ᱡᱟᱦᱟᱱᱟᱜ ᱜᱮ ᱚᱥᱩᱵᱤᱫᱷᱟ ᱨᱮᱢ ᱯᱟᱲᱟᱜ ᱠᱟᱱᱟ, ᱟᱢ ᱱᱤᱡᱮᱛᱮ ᱠᱩᱞᱤᱜ ᱢᱮ, ᱪᱮᱫᱟᱜ ᱱᱚᱝᱠᱟ ᱫᱚ ᱦᱩᱭᱩᱜ ᱠᱟᱱᱟ? ᱚᱱᱟ ᱠᱚ ᱯᱚᱨᱚᱠᱚᱜ ᱢᱮ ᱟᱨ ᱚᱱᱛᱚᱨ ᱢᱚᱱ ᱠᱷᱚᱱ ᱡᱟᱜᱟᱜ ᱢᱮ, ᱠᱩᱞᱤᱜ ᱢᱮ᱾ ᱟᱨ ᱟᱢ ᱡᱩᱫᱤᱢ ᱥᱴᱩᱰᱮᱱᱴ ᱠᱟᱱ ᱠᱷᱟᱱ ᱫᱚ, ᱟᱢ ᱡᱩᱫᱤ ᱥᱠᱩᱞ ᱚᱲᱟᱜ ᱮᱢ ᱵᱚᱞᱚᱱ ᱠᱟᱱᱟ ᱟᱨ ᱛᱟᱭᱱᱚᱢ ᱥᱤᱴ ᱨᱮᱜᱮ ᱡᱩᱫᱤ ᱟᱢᱮᱢ ᱫᱩᱲᱩᱵ ᱠᱟᱱᱟ, ᱛᱟᱦᱞᱮ ᱟᱢ ᱠᱩᱞᱤᱜ ᱢᱮ, ᱪᱮᱫᱟᱜ ᱤᱧ ᱫᱩᱲᱩᱵ ᱠᱟᱱᱟ? ᱪᱮᱫᱟᱜ ᱢᱟᱲᱟᱝ ᱨᱮ ᱵᱟᱹᱧ ᱫᱩᱲᱩᱵ ᱫᱟᱲᱮᱭᱟᱜᱼᱟ ᱪᱮ ᱵᱟᱹᱧ ᱞᱟᱦᱟ ᱫᱟᱲᱮᱭᱟᱜᱼᱟ? ᱚᱱᱠᱟᱜᱮ ᱡᱚᱛᱚᱣᱟᱜ ᱨᱮᱜᱮ ᱟᱢ ᱠᱩᱞᱤᱜ ᱢᱮ, ᱪᱮᱫ ᱮᱢ ᱵᱤᱪᱟᱨᱮᱜᱼᱟ ᱚᱱᱛᱚᱨ ᱢᱚᱱ ᱠᱷᱚᱱ, ᱟᱨ ᱪᱮᱫ ᱞᱮᱠᱟᱢ ᱠᱟᱹᱢᱤ ᱠᱟᱱᱟ, ᱴᱷᱤᱠ ᱪᱮ ᱵᱮᱴᱷᱤᱠ, ᱚᱱᱟ ᱦᱚᱸ ᱯᱚᱨᱚᱠᱷᱚᱜ ᱢᱮ᱾ ᱚᱱᱟ ᱠᱷᱟᱹᱛᱤᱨ ᱟᱛᱢᱚ ᱜᱮᱭᱟᱱ ᱨᱮᱱᱟᱜ ᱢᱟᱱᱮ ᱫᱚ ᱦᱩᱭᱩᱜ ᱠᱟᱱᱟ ᱟᱢᱟᱜ ᱢᱚᱱᱮ ᱨᱮᱱᱟᱜ ᱜᱮᱭᱟᱱ᱾ ᱟᱢ ᱠᱟᱢ ᱠᱟᱡᱽ ᱪᱮ ᱵᱤᱪᱟᱨᱮᱫ ᱥᱚᱢᱚᱭ ᱟᱢᱟᱜ ᱢᱚᱱᱮ ᱚᱱᱛᱚᱨ ᱵᱷᱤᱛᱤᱨ ᱠᱷᱚᱱ ᱪᱮᱫ ᱞᱮᱠᱟᱱ ᱵᱷᱟᱵᱽᱱᱟ ᱵᱤᱪᱟᱨ ᱠᱚ ᱚᱰᱚᱠᱚᱜ ᱠᱟᱱᱟ᱾ ᱟᱢᱟᱜ ᱡᱟᱦᱟᱸ ᱛᱤᱱᱟᱹᱜ ᱜᱮ ᱜᱚᱛᱤᱵᱤᱫᱷᱤ ᱛᱟᱢ, ᱡᱮᱢᱚᱱ ᱡᱚᱢ ᱨᱮ, ᱧᱩ ᱨᱮ, ᱫᱟᱹᱲ ᱨᱮ, ᱛᱟᱲᱟᱢ ᱨᱮ, ᱪᱮ ᱠᱟᱹᱢᱤ ᱨᱮ, ᱠᱟᱹᱥᱱᱤ ᱨᱮ, ᱪᱮ ᱚᱞᱚᱜ ᱨᱮ, ᱯᱟᱲᱦᱟᱣ ᱨᱮ, ᱪᱮ ᱟᱢ ᱡᱟᱹᱯᱤᱫᱮᱫ ᱥᱚᱢᱚᱭ ᱨᱮᱦᱚᱸ, ᱥᱟᱨᱟ ᱫᱤᱱ ᱥᱟᱨᱟ ᱜᱷᱟᱹᱲᱤ 24 ᱜᱷᱚᱱᱴᱟ ᱟᱢ ᱟᱢᱟᱜ ᱢᱚᱱᱮ ᱚᱱᱛᱚᱨ ᱵᱷᱤᱛᱨᱤ ᱠᱷᱚᱱ ᱪᱮᱫ ᱪᱤᱱᱛᱟ ᱵᱷᱟᱵᱽᱱᱟ ᱪᱮ ᱪᱮᱫ ᱵᱤᱪᱟᱨ ᱠᱚ ᱨᱟᱠᱟᱵᱚᱜ ᱠᱟᱱᱟ, ᱚᱱᱟᱜᱮ ᱟᱢ ᱯᱚᱨᱚᱠᱚᱜ ᱢᱮ ᱟᱨ ᱧᱮᱞᱚᱜᱚᱜ ᱢᱮ᱾ ᱱᱚᱣᱟ ᱟᱛᱢᱚ ᱜᱮᱭᱟᱱ ᱪᱮ ᱚᱱᱛᱚᱨ ᱠᱷᱚᱱ ᱡᱟᱜᱟᱜ ᱨᱮᱱᱟᱜ ᱯᱮᱭᱟ ᱵᱤᱫᱷᱤ ᱪᱮ ᱨᱩᱯ ᱟᱠᱟᱨ ᱞᱮᱠᱟᱛᱮ ᱢᱮᱱᱟᱜᱼᱟ᱾ ᱡᱮᱢᱚᱱ ᱯᱩᱭᱞᱩ ᱫᱚ ᱟᱵᱚᱣᱟᱜ ᱢᱟᱱᱚᱥᱤᱠ ᱠᱚᱨᱢᱚ ᱢᱟᱫᱽᱫᱷᱚᱢ ᱛᱮ, ᱪᱤᱱᱛᱟ ᱵᱷᱟᱵᱽᱱᱟ ᱪᱮ ᱵᱤᱪᱟᱨ ᱢᱟᱫᱽᱫᱷᱚᱢ ᱛᱮ ᱟᱢᱟᱜ ᱚᱱᱟ ᱟᱛᱢᱚ ᱜᱮᱭᱟᱱ ᱵᱟᱲᱟᱭ ᱜᱟᱱᱚᱜᱼᱟ᱾ ᱟᱨ ᱫᱚᱥᱟᱨ ᱫᱚ ᱟᱵᱚᱣᱟᱜ ᱱᱚᱣᱟ ᱥᱚᱨᱤᱨ ᱪᱮ ᱟᱵᱚᱣᱟᱜ ᱦᱚᱲᱢᱚ ᱢᱟᱫᱽᱫᱷᱚᱢ ᱛᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱪᱮ ᱠᱟᱢ ᱠᱟᱡᱽ ᱵᱚ ᱩᱫᱩᱜ ᱥᱚᱫᱚᱨᱮᱫ ᱫᱚ, ᱚᱱᱟ ᱢᱟᱫᱽᱫᱷᱚᱢ ᱛᱮᱦᱚᱸ ᱟᱛᱢᱚ ᱜᱮᱭᱟᱱ ᱵᱟᱲᱟᱭ ᱜᱟᱱᱚᱜᱼᱟ᱾ ᱛᱮᱥᱟᱨ ᱫᱚ ᱱᱚᱣᱟ ᱟᱵᱚ ᱯᱩᱨᱟᱹ ᱡᱮᱜᱮᱛ ᱡᱟᱠᱟᱛ ᱵᱟᱲᱟᱭ ᱢᱟᱫᱽᱫᱷᱚᱢ ᱛᱮ ᱟᱵᱚᱣᱟᱜ ᱱᱚᱣᱟ ᱟᱛᱢᱚ ᱜᱮᱭᱟᱱ ᱵᱚ ᱦᱟᱨᱟ ᱵᱩᱨᱩ ᱫᱟᱲᱮᱭᱟᱜᱼᱟ᱾ ᱛᱮᱥᱟᱨ ᱛᱮᱭᱟᱜ ᱱᱚᱣᱟ ᱡᱮᱜᱮᱛ ᱡᱟᱠᱟᱛ ᱵᱟᱲᱟᱭ ᱡᱮᱦᱮᱛᱩ ᱟᱹᱰᱤ ᱥᱛᱷᱩᱞ ᱜᱮᱭᱟ, ᱚᱱᱟ ᱠᱷᱟᱹᱛᱤᱨ ᱱᱚᱣᱟ ᱜᱮ ᱢᱟᱲᱟᱝ ᱪᱚᱨᱪᱟ ᱞᱟᱹᱠᱛᱤ ᱠᱟᱱᱟ᱾ ᱱᱚᱣᱟ ᱫᱚ ᱢᱚᱱ ᱟᱨ ᱟᱵᱚᱣᱟᱜ ᱱᱚᱣᱟ ᱥᱚᱨᱤᱨ ᱪᱷᱟᱲᱟ ᱡᱟᱦᱟᱸ ᱛᱤᱱᱟᱹᱜ ᱜᱮ ᱟᱵᱚ ᱵᱚ ᱧᱮᱞ ᱧᱟᱢᱮᱫ ᱫᱚ, ᱱᱚᱣᱟ ᱫᱚ ᱡᱚᱛᱚ ᱱᱚᱣᱟ ᱫᱷᱟᱹᱨᱛᱤ ᱡᱚᱜᱚᱛ ᱨᱮᱜᱮ ᱯᱟᱲᱟᱜ ᱠᱟᱱᱟ᱾ ᱡᱮᱦᱮᱛᱩ ᱜᱤᱫᱽᱨᱟᱹ ᱡᱚᱱᱚᱢᱚᱜ ᱯᱚᱨᱮ ᱦᱟᱨᱟ ᱵᱩᱨᱩ ᱥᱚᱢᱚᱭ ᱚᱠᱛᱚ ᱠᱚᱨᱮ ᱵᱤᱥᱛᱤ ᱦᱚᱲ ᱠᱚᱜᱮ ᱢᱚᱱ ᱪᱮᱫ ᱠᱟᱱᱟ ᱟᱨ ᱟᱡᱟᱜ ᱚᱱᱟ ᱪᱤᱱᱛᱟ ᱵᱷᱟᱵᱽᱱᱟ ᱵᱤᱪᱟᱨ ᱠᱚ ᱚᱠᱟ ᱠᱷᱚᱱ ᱚᱰᱚᱠᱚᱜ ᱠᱟᱱᱟ ᱟᱨ ᱟᱡᱟᱜ ᱚᱱᱟ ᱦᱚᱲᱢᱚ ᱦᱚᱸ ᱪᱮᱫ ᱠᱟᱱᱟ ᱟᱨ ᱱᱚᱣᱟ ᱟᱡᱟᱜ ᱦᱚᱲᱢᱚ ᱥᱟᱞᱟᱜ ᱟᱡᱟᱜ ᱱᱚᱣᱟ ᱪᱤᱱᱛᱟ ᱵᱷᱟᱵᱽᱱᱟ ᱵᱤᱪᱟᱨ ᱠᱚ ᱡᱚᱯᱲᱟᱣ ᱢᱮᱱᱟᱜᱼᱟ ᱪᱮ ᱟᱴᱟᱪᱢᱮᱱᱴ ᱢᱮᱱᱟᱜᱼᱟ, ᱚᱱᱟ ᱠᱚᱦᱚᱸ ᱟᱵᱚ ᱵᱟᱝ ᱠᱚ ᱟᱫᱟ ᱦᱚᱪᱚ ᱟᱠᱟᱫ ᱵᱚᱱᱟ᱾ ᱟᱵᱚᱣᱟᱜ ᱱᱚᱣᱟ ᱢᱚᱱ ᱟᱨ ᱦᱚᱲᱢᱚ ᱤᱫᱤ ᱠᱟᱛᱮᱫ ᱟᱵᱚᱣᱟᱜ ᱥᱤᱠᱷᱱᱟᱹᱛ ᱟᱹᱰᱤ ᱜᱮ ᱞᱤᱪᱟᱹᱲ ᱜᱮ ᱠᱷᱟᱹᱛᱤᱨ ᱟᱵᱚ ᱯᱩᱭᱞᱩ ᱨᱮ ᱱᱚᱣᱟ ᱫᱷᱟᱹᱨᱛᱤ ᱡᱚᱜᱚᱛ ᱨᱮ ᱟᱵᱚ ᱥᱟᱢᱟᱝ ᱨᱮ ᱡᱟᱦᱟᱸ ᱛᱤᱱᱟᱹᱜ ᱜᱮ ᱦᱤᱡᱩᱜ ᱠᱟᱱ ᱫᱚ, ᱚᱱᱟ ᱤᱫᱤ ᱠᱟᱛᱮ ᱜᱮᱵᱚ ᱧᱮᱞᱮᱜᱼᱟ ᱟᱨ ᱚᱱᱠᱟ ᱜᱮᱵᱚ ᱦᱟᱨᱟ ᱵᱩᱨᱩᱭᱮᱜᱼᱟ᱾ ᱚᱱᱟ ᱠᱷᱟᱹᱛᱤᱨ ᱟᱢ ᱪᱮ ᱤᱧ ᱪᱮ ᱚᱦᱚᱝ ᱪᱮ ᱚᱦᱚᱝᱠᱟᱨ ᱨᱮᱱᱟᱜ ᱟᱛᱢᱚᱜᱮᱭᱟᱱ ᱪᱮ ᱟᱢᱟᱜ ᱢᱚᱱᱮ ᱨᱮᱱᱟᱜ ᱜᱮᱭᱟᱱ ᱵᱟᱲᱟᱭ ᱞᱟᱹᱜᱤᱫ ᱯᱳᱭᱞᱳ ᱟᱢ ᱱᱚᱣᱟ ᱫᱩᱱᱤᱭᱟᱹ ᱨᱮᱱᱟᱜ ᱡᱟᱦᱟᱸ ᱛᱤᱱᱟᱹᱜ ᱜᱮ ᱥᱮᱪᱮᱫ ᱥᱤᱠᱷᱱᱟᱹᱛ ᱢᱟᱫᱽᱫᱷᱚᱢ ᱛᱮᱢ ᱮᱛᱚᱦᱚᱵᱮᱜ᱾ ᱚᱱᱟ ᱠᱷᱟᱹᱛᱤᱨ ᱦᱚᱲ ᱠᱚᱦᱚᱸ ᱠᱚ ᱞᱟᱹᱭᱟ, ᱟᱢᱟᱜ ᱢᱚᱱᱮ ᱢᱮᱫ ᱛᱮ ᱡᱟᱦᱟᱸ ᱞᱮᱠᱟᱢ ᱧᱮᱞᱮᱜᱼᱟ, ᱟᱢᱟᱜ ᱫᱩᱱᱤᱭᱟᱹ ᱦᱚᱸ ᱚᱱᱠᱟ ᱜᱮᱢ ᱵᱮᱱᱟᱣᱮᱜᱼᱟ᱾ ᱚᱱᱟ ᱠᱷᱟᱹᱛᱤᱨ ᱟᱢᱟᱜ ᱟᱛᱢᱚᱜᱮᱭᱟᱱ ᱵᱟᱲᱟᱭ ᱞᱟᱹᱜᱤᱫ ᱱᱚᱣᱟ ᱫᱩᱱᱤᱭᱟᱹ ᱫᱷᱟᱹᱨᱛᱤ ᱨᱮᱱᱟᱜ ᱥᱮᱪᱮᱫ ᱥᱤᱠᱷᱱᱟᱹᱛ ᱧᱟᱢ ᱠᱟᱛᱮᱫ ᱦᱟᱨᱟ ᱵᱩᱨᱩ ᱫᱟᱲᱮᱭᱟᱜᱼᱟ᱾ ᱱᱚᱣᱟ ᱫᱩᱱᱤᱭᱟᱹ ᱫᱷᱟᱹᱨᱛᱤ ᱨᱮᱱᱟᱜ ᱥᱮᱪᱮᱫ ᱥᱤᱠᱷᱱᱟᱹᱛ ᱟᱹᱰᱤ ᱜᱮ ᱯᱟᱥᱱᱟᱣ ᱜᱮᱭᱟ ᱪᱮ ᱟᱹᱰᱤ ᱜᱮ ᱵᱤᱥᱛᱟᱨ ᱜᱮᱭᱟ᱾ ᱱᱚᱣᱟ ᱫᱚ ᱛᱤᱥ ᱨᱮᱦᱚᱸ ᱵᱟᱝ ᱢᱩᱪᱟᱹᱫᱚᱜᱼᱟ, ᱟᱹᱰᱤ ᱜᱮ ᱥᱛᱷᱩᱞ ᱜᱮᱭᱟ᱾ ᱡᱟᱦᱟᱸᱭ ᱪᱮᱫ ᱦᱚᱸ ᱵᱟᱭ ᱵᱟᱲᱟᱭᱟ, ᱩᱱᱤ ᱫᱚ ᱠᱤᱱᱛᱩ ᱟᱡᱟᱜ ᱟᱛᱢᱚᱜᱮᱭᱟᱱ ᱪᱮ ᱚᱦᱚᱝᱠᱟᱨ ᱵᱟᱲᱟᱭ ᱞᱟᱹᱜᱤᱫ ᱱᱚᱣᱟ ᱫᱩᱱᱤᱭᱟᱹ ᱫᱷᱟᱹᱨᱛᱤ ᱨᱮᱱᱟᱜ ᱟᱹᱠᱤᱞ ᱜᱮᱭᱟᱱ ᱢᱟᱫᱽᱫᱷᱚᱢ ᱛᱮᱜᱮ ᱟᱡ ᱮ ᱮᱛᱚᱦᱚᱵᱮᱜᱼᱟ᱾ ᱢᱟᱱᱮ ᱟᱢ ᱱᱚᱣᱟ ᱫᱩᱱᱤᱭᱟᱹ ᱵᱟᱲᱟᱭ ᱦᱩᱭᱩᱜ ᱛᱟᱢᱟ, ᱱᱚᱣᱟ ᱫᱩᱱᱤᱭᱟᱹ ᱪᱮᱫ ᱞᱮᱠᱟ ᱪᱟᱞᱟᱜ ᱠᱟᱱᱟ, ᱱᱚᱣᱟ ᱫᱩᱱᱤᱭᱟᱹ ᱫᱷᱟᱹᱨᱛᱤ ᱨᱮᱱᱟᱜ ᱪᱮᱫ ᱠᱚ ᱱᱤᱭᱚᱢ ᱠᱟᱭᱫᱟ ᱢᱮᱱᱟᱜᱼᱟ, ᱟᱨ ᱱᱚᱣᱟ ᱫᱩᱱᱤᱭᱟᱹ ᱨᱮᱱᱟᱜ ᱵᱤᱜᱽᱜᱟᱱ ᱪᱮᱫ ᱠᱟᱱᱟ, ᱟᱨ ᱱᱚᱣᱟ ᱫᱩᱱᱤᱭᱟᱹ ᱨᱮᱱᱟᱜ ᱡᱚᱛᱚ ᱛᱚᱱᱛᱨᱚ ᱵᱤᱫᱷᱤ ᱠᱚ ᱪᱮᱫ ᱞᱮᱠᱟ ᱪᱟᱞᱟᱜ ᱠᱟᱱᱟ, ᱡᱚᱛᱚ ᱟᱢ ᱵᱟᱲᱟᱭ ᱦᱩᱭᱩᱜ ᱛᱟᱢᱟ᱾ ᱛᱚ ᱟᱢ ᱟᱹᱠᱤᱞ ᱜᱮᱭᱟᱱ ᱦᱟᱛᱟᱣ ᱦᱩᱭᱩᱜ ᱛᱟᱢᱟ ᱱᱚᱣᱟ ᱵᱷᱩᱜᱳᱞ ᱤᱫᱤ ᱠᱟᱛᱮᱫ, ᱪᱮ ᱵᱷᱳᱣᱛᱤᱠ ᱤᱫᱤ ᱠᱟᱛᱮᱫ, ᱪᱮ ᱨᱟᱥᱟᱭᱚᱱ ᱤᱫᱤ ᱠᱟᱛᱮᱫ, ᱪᱮ ᱚᱨᱛᱷᱚ ᱵᱮᱵᱚᱥᱛᱷᱟ ᱤᱫᱤ ᱠᱟᱛᱮᱫ, ᱪᱮ ᱱᱚᱣᱟ ᱨᱟᱡᱽᱱᱤᱛᱤ ᱤᱫᱤ ᱠᱟᱛᱮ ᱨᱮᱦᱚᱸ ᱦᱟᱛᱟᱣ ᱦᱩᱭᱩᱜ ᱛᱟᱢᱟ᱾ ᱪᱮᱫᱟᱜ ᱥᱮ ᱱᱚᱣᱟ ᱥᱟᱞᱟᱜ ᱥᱟᱞᱟᱜ ᱛᱮ ᱟᱢᱟᱜ ᱚᱦᱚᱝᱠᱟᱨ ᱨᱮᱱᱟᱜ ᱜᱮᱭᱟᱱ ᱪᱮ ᱟᱛᱢᱚ ᱜᱮᱭᱟᱱ ᱦᱚᱸ ᱠᱤᱪᱷᱤᱢ ᱧᱟᱢ ᱜᱮᱭᱟ᱾ ᱪᱮᱫᱟᱜ ᱥᱮ ᱱᱚᱣᱟ ᱫᱩᱱᱤᱭᱟᱹ ᱨᱮᱱᱟᱜ ᱡᱟᱦᱟᱸ ᱛᱤᱱᱟᱹᱜ ᱜᱮ ᱛᱚᱱᱛᱨᱚ ᱵᱤᱫᱷᱤ ᱵᱮᱵᱚᱥᱛᱷᱟ ᱢᱮᱱᱟᱜ ᱫᱚ, ᱚᱱᱟ ᱫᱚ ᱢᱟᱹᱱᱢᱤᱭᱟᱜ ᱚᱱᱛᱚᱨ ᱢᱚᱱ ᱠᱷᱚᱱ ᱜᱮ ᱚᱰᱚᱠ ᱟᱠᱟᱱᱟ᱾ ᱟᱨ ᱢᱟᱹᱱᱢᱤᱭᱟᱜ ᱢᱚᱱ ᱢᱟ ᱢᱤᱫᱴᱟᱝ ᱜᱮᱭᱟ᱾ ᱟᱢ ᱡᱩᱫᱤ ᱱᱚᱣᱟ ᱵᱷᱟᱹᱜᱤ ᱥᱟᱺᱦᱤᱡ ᱮᱢ ᱯᱚᱨᱚᱠᱟ ᱟᱨᱮᱢ ᱵᱩᱡᱷᱟᱹᱣᱟ ᱡᱮ ᱱᱚᱣᱟ ᱫᱩᱱᱤᱭᱟᱹ ᱨᱮᱱᱟᱜ ᱵᱟᱨᱭᱟ ᱫᱤᱥᱚᱢ ᱪᱮᱫᱟᱜ ᱠᱤᱱ ᱞᱟᱹᱲᱦᱟᱹᱭᱮᱜᱼᱟ, ᱟᱨ ᱟᱢ ᱱᱚᱣᱟ ᱦᱚᱸᱢ ᱵᱟᱲᱟᱭ ᱜᱮᱭᱟ ᱯᱷᱟᱨᱪᱟ ᱯᱷᱟᱹᱨᱪᱤ ᱡᱮ ᱵᱟᱨᱭᱟ ᱢᱟᱹᱱᱢᱤ ᱡᱩᱫᱤ ᱠᱤᱱ ᱱᱮᱭᱟᱣ ᱠᱷᱟᱹᱯᱟᱹᱨᱤᱭᱟᱹᱜ ᱠᱟᱱᱟ ᱪᱮ ᱠᱤᱱ ᱛᱟᱯᱟᱢ ᱠᱟᱱᱟ, ᱛᱟᱦᱞᱮ ᱪᱮᱫᱟᱜ ᱠᱤᱱ ᱛᱟᱯᱟᱢ ᱠᱟᱱᱟ? ᱪᱮᱫᱟᱜ ᱥᱮ ᱵᱟᱨᱭᱟ ᱫᱤᱥᱚᱢ ᱨᱤᱱ ᱦᱚᱲ ᱠᱚᱣᱟᱜ ᱟᱨ ᱵᱟᱨᱭᱟ ᱢᱟᱹᱱᱢᱤ ᱦᱚᱲᱟᱜ ᱢᱚᱱ ᱚᱱᱛᱚᱨ ᱫᱚ ᱵᱷᱮᱜᱟᱨ ᱵᱷᱮᱜᱟᱨ ᱜᱮᱭᱟ᱾ ᱟᱢ ᱡᱩᱫᱤ ᱱᱚᱣᱟ ᱠᱚᱢ ᱵᱩᱡᱷᱟᱹᱣᱟ ᱡᱮ ᱱᱚᱣᱟ ᱫᱩᱱᱤᱭᱟᱹ ᱨᱮᱱᱟᱜ ᱚᱨᱛᱷᱚ ᱵᱮᱵᱚᱥᱛᱷᱟ ᱪᱮᱫ ᱞᱮᱠᱟ ᱪᱟᱞᱟᱜ ᱠᱟᱱᱟ, ᱩᱱᱟᱹᱜ ᱜᱟᱱ ᱠᱤᱥᱟᱹᱬ ᱦᱚᱲ ᱚᱠᱟ ᱠᱷᱚᱱ ᱠᱚ ᱚᱰᱚᱠᱚᱜ ᱠᱟᱱᱟ, ᱟᱨ ᱩᱱᱟᱹᱜ ᱜᱟᱱ ᱨᱮᱸᱜᱮᱡ ᱦᱚᱲ ᱱᱤᱛᱚᱜ ᱫᱷᱟᱹᱵᱤᱡ ᱪᱮᱫᱟᱜ ᱢᱮᱱᱟᱜ ᱠᱚᱜᱮᱭᱟ, ᱛᱚ ᱱᱚᱣᱟ ᱠᱚ ᱵᱟᱲᱟᱭ ᱯᱚᱨᱮ ᱟᱢ ᱟᱢᱟᱜ ᱢᱚᱱ ᱦᱚᱸᱢ ᱵᱩᱡᱷᱟᱹᱣ ᱫᱟᱲᱮᱭᱟᱜ ᱠᱟᱱᱟ, ᱟᱨ ᱟᱢᱟᱜ ᱢᱚᱱ ᱫᱷᱚᱱ ᱥᱚᱢᱯᱚᱛᱤ ᱠᱚ ᱪᱮᱫ ᱢᱮᱫ ᱛᱮ ᱧᱮᱞᱮᱜᱼᱟᱭ, ᱟᱨ ᱟᱢ ᱡᱩᱫᱤ ᱫᱷᱚᱱ ᱥᱚᱢᱯᱚᱛᱤ ᱛᱟᱢ ᱠᱚᱢ ᱞᱮᱱᱠᱷᱟᱱ ᱪᱮ ᱟᱢ ᱨᱮᱸᱜᱮᱡ ᱮᱢ ᱦᱩᱭ ᱞᱮᱱᱠᱷᱟᱱ ᱟᱢᱟᱜ ᱢᱚᱱ ᱪᱮᱫ ᱞᱮᱠᱟᱭ ᱨᱤᱭᱮᱠᱥᱚᱱᱮᱜᱼᱟ ᱪᱮ ᱪᱮᱫ ᱞᱮᱠᱟᱭ ᱟᱹᱭᱠᱟᱹᱣᱮᱜᱼᱟ, ᱟᱨ ᱪᱮᱫ ᱢᱟᱫᱽᱫᱷᱚᱢ ᱛᱮ ᱟᱢ ᱫᱷᱚᱱ ᱥᱚᱢᱯᱚᱛᱤ ᱟᱨᱦᱚᱸ ᱟᱨᱡᱟᱣ ᱥᱟᱱᱟᱢ ᱠᱟᱱ ᱜᱮᱭᱟ ᱪᱮ ᱟᱨᱦᱚᱸ ᱠᱤᱥᱟᱹᱬᱚᱜ ᱥᱟᱱᱟᱢ ᱠᱟᱱ ᱜᱮᱭᱟ, ᱱᱚᱣᱟ ᱠᱚᱦᱚᱸ ᱟᱢ ᱟᱢᱟᱜ ᱢᱚᱱᱮ ᱚᱱᱛᱚᱨ ᱵᱷᱤᱛᱤᱨ ᱨᱮᱢ ᱵᱩᱡᱷᱟᱹᱣ ᱫᱟᱲᱮᱭᱟᱜ ᱠᱟᱱ ᱜᱮᱭᱟ᱾ ᱤᱧᱟᱹᱜ ᱱᱚᱣᱟ ᱞᱟᱹᱭ ᱠᱟᱛᱷᱟ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ ᱱᱚᱣᱟ ᱡᱮ ᱟᱢ ᱱᱚᱣᱟ ᱫᱩᱱᱤᱭᱟᱹ ᱫᱷᱟᱹᱨᱛᱤ ᱡᱚᱜᱚᱛ ᱨᱮᱱᱟᱜ ᱟᱹᱠᱤᱞ ᱜᱮᱭᱟᱱ ᱢᱟᱢ ᱦᱟᱛᱟᱣᱮᱫ ᱜᱮ, ᱪᱮ ᱥᱮᱪᱮᱫ ᱦᱚᱸᱢ ᱥᱮᱪᱮᱫᱚᱜ ᱠᱟᱱ ᱜᱮ, ᱚᱱᱟ ᱥᱟᱶ ᱥᱟᱶᱛᱮ ᱟᱢᱟᱜ ᱟᱛᱢᱚ ᱜᱮᱭᱟᱱ ᱦᱚᱸ ᱠᱤᱪᱷᱤ ᱫᱚᱢ ᱧᱟᱢᱮᱫ ᱜᱮᱭᱟ᱾ ᱱᱚᱣᱟ ᱫᱚ ᱠᱤᱱᱛᱩ ᱟᱹᱰᱤ ᱯᱟᱥᱱᱟᱣ ᱥᱟᱺᱦᱤᱡ ᱜᱮ ᱠᱟᱱᱟ᱾ ᱱᱚᱣᱟ ᱡᱚᱛᱚ ᱠᱚ ᱟᱵᱚ ᱥᱠᱩᱞ ᱠᱚᱞᱮᱡᱽ ᱨᱮᱱᱟᱜ ᱥᱮᱪᱮᱫ ᱥᱤᱠᱷᱱᱟᱹᱛ ᱢᱟᱫᱽᱫᱷᱚᱢ ᱛᱮ ᱟᱵᱚᱣᱟᱜ ᱟᱛᱢᱚ ᱜᱮᱭᱟᱱ ᱵᱚ ᱰᱮᱵᱷᱞᱚᱯ ᱫᱟᱲᱮᱭᱟᱜᱼᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱟᱵᱚᱣᱟᱜ ᱥᱟᱶᱛᱟ ᱥᱚᱢᱟᱡᱽ ᱨᱮ ᱱᱚᱣᱟ ᱥᱮᱪᱮᱫ ᱥᱤᱠᱷᱱᱟᱹᱛ ᱢᱟᱫᱽᱫᱷᱚᱢ ᱛᱮ ᱡᱮ ᱟᱵᱚᱣᱟᱜ ᱟᱛᱢᱚ ᱜᱮᱭᱟᱱ ᱵᱚ ᱩᱱᱱᱚᱛᱤ ᱫᱟᱲᱮᱭᱟᱜᱼᱟ, ᱱᱚᱣᱟ ᱟᱹᱰᱤ ᱜᱮ ᱚᱵᱚᱦᱮᱞᱟ ᱜᱮᱭᱟ ᱪᱮ ᱟᱹᱰᱤ ᱜᱮ ᱞᱤᱪᱟᱹᱲ ᱜᱮᱭᱟ᱾ ᱱᱤᱛᱚᱜᱟᱜ ᱤᱱᱴᱟᱨᱱᱮᱴ ᱜᱞᱳᱵᱟᱞᱟᱭᱡᱮᱥᱚᱱ ᱰᱤᱡᱤᱴᱟᱞ ᱡᱩᱜᱽ ᱨᱮᱱᱟᱜ ᱩᱛᱱᱟᱹᱣ, ᱚᱱᱟ ᱥᱟᱶ ᱥᱟᱶᱛᱮ ᱟᱨᱴᱤᱯᱷᱤᱥᱤᱭᱟᱞ ᱤᱱᱴᱮᱞᱤᱡᱮᱱᱥ, ᱡᱟᱦᱟᱸ ᱫᱚ ᱥᱚᱨᱴ ᱛᱮ AI ᱵᱚ ᱞᱟᱹᱭᱮᱫ ᱫᱚ, ᱱᱚᱣᱟ ᱨᱮᱱᱟᱜ ᱦᱚᱸ ᱱᱤᱛᱚᱜ ᱯᱩᱨᱟᱹ ᱡᱮᱜᱮᱛ ᱡᱟᱠᱟᱛ ᱨᱮ ᱦᱩᱞᱟᱹ ᱪᱟᱢᱠᱟ ᱪᱟᱞᱟᱜ ᱠᱟᱱᱟ᱾ ᱚᱱᱟ ᱠᱷᱟᱹᱛᱤᱨ ᱟᱵᱚ ᱡᱚᱛᱚ ᱠᱚᱜᱮ ᱟᱹᱰᱤ ᱜᱮ ᱥᱚᱛᱚᱨᱠᱚ ᱦᱩᱭᱩᱜ ᱛᱟᱵᱚᱱᱟ ᱪᱮ ᱢᱚᱱᱮ ᱚᱱᱛᱚᱨ ᱵᱷᱤᱛᱤᱨ ᱠᱷᱚᱱ ᱪᱮᱸᱜᱷᱟᱜ ᱞᱟᱹᱠᱛᱤ ᱠᱟᱱᱟ᱾ ᱟᱹᱠᱤᱞ ᱜᱮᱭᱟᱱ ᱥᱮᱪᱮᱫ ᱥᱤᱠᱷᱱᱟᱹᱛ ᱨᱮᱱᱟᱜ ᱛᱤᱱᱟᱹᱜ ᱜᱮ ᱮᱵᱷᱟᱭᱞᱮᱵᱚᱞ ᱟᱵᱚᱣᱟᱜ ᱥᱟᱢᱟᱝ ᱨᱮ, ᱩᱱᱟᱹᱜ ᱜᱮ ᱟᱵᱚᱣᱟᱜ ᱦᱚᱲ ᱠᱚᱣᱟᱜ ᱢᱚᱱᱮ ᱨᱮᱱᱟᱜ ᱤᱪᱪᱷᱟ ᱵᱟᱹᱱᱩᱜ ᱛᱟᱠᱚᱣᱟ᱾ ᱟᱨ ᱦᱚᱲ ᱠᱚᱣᱟᱜ ᱢᱚᱱᱮ ᱨᱮᱱᱟᱜ ᱤᱪᱪᱷᱟ ᱟᱹᱰᱤ ᱜᱟᱱ ᱡᱟᱭᱜᱟ ᱨᱮ ᱦᱟᱹᱴᱤᱧᱚᱜ ᱠᱟᱱ ᱠᱷᱟᱹᱛᱤᱨ ᱟᱠᱚᱣᱟᱜ ᱢᱚᱱᱮ ᱨᱮᱱᱟᱜ ᱤᱪᱪᱷᱟ ᱦᱚᱸ ᱠᱚᱢᱚᱜ ᱠᱟᱱ ᱛᱟᱠᱚᱣᱟ᱾ ᱚᱱᱟ ᱠᱷᱟᱹᱛᱤᱨ ᱟᱵᱚᱣᱟᱜ ᱟᱛᱢᱚ ᱜᱮᱭᱟᱱ ᱦᱚᱸ ᱱᱚᱣᱟ ᱢᱟᱫᱽᱫᱷᱚᱢ ᱛᱮ ᱵᱟᱝ ᱵᱚᱱ ᱦᱟᱨᱟ ᱵᱩᱨᱩ ᱫᱟᱲᱮᱭᱟᱜ ᱠᱟᱱᱟ᱾ ᱱᱚᱣᱟ ᱥᱠᱩᱞ ᱠᱚᱞᱮᱡᱽ ᱨᱮᱱᱟᱜ ᱥᱮᱪᱮᱫ ᱥᱤᱠᱷᱱᱟᱹᱛ ᱥᱟᱱᱟᱢ ᱢᱟᱹᱱᱢᱤ ᱦᱚᱲ ᱠᱚ ᱡᱚᱛᱚ ᱠᱚᱜᱮ ᱱᱚᱣᱟ ᱢᱚᱱ ᱫᱟᱲᱮ ᱠᱮᱴᱮᱡ ᱞᱟᱹᱜᱤᱫ ᱟᱹᱰᱤ ᱜᱮ ᱢᱮᱫ ᱞᱩᱛᱩᱨᱟᱜ ᱞᱟᱹᱠᱛᱤ ᱠᱟᱱᱟ᱾ ᱛᱚᱵᱮ ᱮᱱᱟᱝ ᱟᱵᱚᱣᱟᱜ ᱥᱟᱶᱛᱟ ᱩᱛᱱᱟᱹᱜᱼᱟ ᱟᱨ ᱟᱵᱚ ᱦᱚᱲ ᱠᱚᱦᱚᱸ ᱵᱚ ᱩᱛᱱᱟᱹᱜᱼᱟ ᱟᱨ ᱛᱚᱵᱮ ᱮᱱᱟᱝ ᱵᱚ ᱞᱟᱦᱟ ᱫᱟᱲᱮᱭᱟᱜᱼᱟ᱾ ᱟᱨ ᱤᱧ ᱯᱟᱦᱴᱟ ᱠᱷᱚᱱ ᱡᱚᱛᱚ ᱜᱤᱫᱽᱨᱟᱹ ᱯᱤᱫᱽᱨᱟᱹ ᱨᱮᱱ ᱟᱭᱳ ᱵᱟᱵᱟ ᱠᱚ ᱴᱷᱮᱱ ᱱᱮᱦᱚᱨ ᱡᱮ ᱟᱯᱮ ᱨᱮᱱ ᱜᱤᱫᱽᱨᱟᱹ ᱚᱞᱚᱜ ᱯᱟᱲᱦᱟᱣ ᱨᱮ ᱮᱠᱟᱞ ᱛᱮ ᱟᱞᱚᱯᱮ ᱰᱷᱤᱞᱟᱹ ᱠᱚᱣᱟ, ᱪᱮᱫᱟᱜ ᱥᱮ ᱚᱞᱚᱜ ᱯᱟᱲᱦᱟᱣ ᱵᱮᱜᱚᱨ ᱟᱠᱚᱣᱟᱜ ᱟᱜᱟᱢ ᱧᱩᱛᱟᱹᱛ ᱜᱮᱭᱟ᱾ ᱟᱨ ᱡᱩᱫᱤ ᱟᱯᱮ ᱨᱮᱱ ᱜᱤᱫᱽᱨᱟᱹ ᱚᱞᱚᱜ ᱯᱟᱲᱦᱟᱣ ᱨᱮᱠᱚ ᱰᱷᱤᱞᱟᱹᱭᱮᱜᱼᱟ, ᱢᱟᱱᱮ ᱟᱯᱮ ᱵᱩᱡᱷᱟᱹᱣ ᱯᱮ ᱚᱱᱟ ᱫᱚ ᱟᱭᱳ ᱵᱟᱵᱟᱣᱟᱜ ᱜᱮ ᱯᱟᱞᱮᱱᱚᱜ ᱚᱠᱟ ᱨᱮᱪᱚ ᱵᱷᱩᱞ ᱫᱚ ᱛᱟᱦᱮᱸ ᱠᱟᱱᱟ᱾ ᱫᱚᱥᱟᱨ ᱛᱮ, ᱱᱤᱡᱚᱨᱟᱜ ᱟᱛᱢᱚ ᱜᱮᱭᱟᱱ ᱪᱮ ᱚᱦᱚᱝᱠᱟᱨ ᱵᱟᱲᱟᱭ ᱨᱮᱱᱟᱜ ᱯᱚᱫᱽᱫᱷᱚᱛᱤ ᱪᱮ ᱢᱚᱱᱮ ᱨᱮᱱᱟᱜ ᱦᱚᱨ ᱰᱟᱦᱟᱨ ᱫᱚ ᱦᱩᱭᱩᱜ ᱠᱟᱱᱟ ᱱᱤᱡᱚᱨᱟᱜ ᱠᱚᱨᱢᱚ ᱪᱮ ᱠᱟᱹᱢᱤ ᱦᱚᱨᱟ ᱧᱮᱞ ᱢᱮ᱾ ᱢᱟᱱᱮ ᱟᱢᱟᱜ ᱥᱚᱨᱤᱨ ᱪᱮ ᱦᱚᱲᱢᱚ ᱢᱟᱫᱽᱫᱷᱚᱢ ᱛᱮ ᱡᱟᱦᱟᱸ ᱛᱤᱱᱟᱹᱜ ᱜᱮ ᱠᱟᱢ ᱠᱟᱡᱮᱢ ᱧᱮᱞᱮᱫ ᱫᱚ, ᱚᱱᱟᱜᱮ ᱟᱢᱟᱜ ᱢᱚᱱᱮ ᱚᱱᱛᱚᱨ ᱵᱷᱤᱛᱤᱨ ᱠᱷᱚᱱ ᱠᱚᱭᱚᱜᱚᱜ ᱢᱮ᱾ ᱚᱠᱟ ᱫᱤᱠ ᱫᱤᱥᱟᱹ ᱨᱮ ᱟᱢᱟᱜ ᱛᱟᱲᱟᱢ ᱡᱟᱸᱜᱟᱢ ᱞᱟᱦᱟᱭᱮᱫ ᱟᱨ ᱚᱠᱟ ᱞᱮᱠᱟᱱ ᱠᱟᱛᱷᱟ ᱠᱚᱢ ᱞᱟᱹᱭ ᱚᱰᱚᱠᱮᱜᱼᱟ ᱢᱚᱱᱮ ᱚᱱᱛᱚᱨ ᱠᱷᱚᱱ, ᱟᱨ ᱪᱮᱫ ᱨᱮ ᱟᱢ ᱟᱢᱟᱜ ᱚᱱᱟ ᱫᱟᱲᱮ ᱟᱨ ᱟᱢᱟᱜ ᱥᱚᱢᱚᱭᱮᱢ ᱮᱢᱮᱜᱼᱟ, ᱟᱨ ᱚᱠᱟ ᱞᱮᱠᱟᱱ ᱦᱚᱲ ᱠᱚ ᱥᱟᱞᱟᱜ ᱟᱢ ᱡᱚᱯᱲᱟᱣ ᱢᱮᱱᱟᱢᱟ, ᱟᱨ ᱪᱮᱫ ᱠᱚᱢ ᱡᱚᱢᱮᱜᱼᱟ ᱪᱮᱢ ᱧᱩᱭᱮᱜᱼᱟ, ᱟᱨ ᱪᱮᱫ ᱠᱚᱢ ᱯᱟᱲᱦᱟᱜ ᱠᱟᱱᱟ ᱪᱮ ᱟᱨ ᱵᱟᱝᱜᱮᱢ ᱯᱟᱲᱦᱟᱜ ᱠᱟᱱᱟ, ᱟᱨ ᱪᱮᱫ ᱠᱚᱢ ᱦᱚᱨᱚᱜᱚᱜ ᱠᱟᱱᱟ, ᱱᱚᱣᱟ ᱡᱚᱛᱚ ᱠᱚ ᱦᱩᱭᱩᱜ ᱠᱟᱱᱟ ᱟᱢᱟᱜ ᱠᱚᱨᱢᱚ ᱪᱮ ᱠᱟᱹᱢᱤ ᱦᱚᱨᱟ᱾ ᱱᱚᱣᱟ ᱡᱚᱛᱚ ᱠᱚ ᱧᱮᱞ ᱢᱮ ᱢᱚᱱᱮ ᱚᱱᱛᱚᱨ ᱠᱷᱚᱱ, ᱟᱨ ᱱᱟᱯᱟᱭ ᱠᱷᱚᱱ ᱱᱟᱯᱟᱭ ᱪᱮ ᱥᱚᱨᱮᱥ ᱠᱷᱚᱱ ᱥᱚᱨᱮᱥ ᱥᱮᱫ ᱥᱮᱱᱚᱜ ᱨᱮᱱᱟᱜ ᱠᱩᱨᱩᱢᱩᱴᱩᱭ ᱢᱮ ᱮᱠᱫᱚᱢ ᱢᱚᱱᱮ ᱠᱮᱴᱮᱡ ᱠᱟᱛᱮᱱ᱾ ᱟᱨ ᱛᱮᱥᱟᱨ ᱯᱚᱫᱽᱫᱷᱚᱛᱤ, ᱡᱟᱦᱟᱸ ᱫᱚ ᱟᱹᱰᱤ ᱜᱮ ᱥᱚᱨᱮᱥ ᱜᱮᱭᱟ, ᱟᱛᱢᱚ ᱜᱮᱭᱟᱱ ᱪᱮ ᱱᱤᱡᱚᱨᱟᱜ ᱚᱦᱚᱝᱠᱟᱨ ᱵᱟᱲᱟᱭ ᱞᱟᱹᱜᱤᱫ, ᱟᱨ ᱚᱱᱟ ᱫᱚ ᱟᱹᱰᱤ ᱜᱮ ᱥᱩᱠᱷᱢᱚ ᱜᱮᱭᱟ, ᱟᱨ ᱚᱱᱟ ᱫᱚ ᱦᱩᱭᱩᱜ ᱠᱟᱱᱟ ᱱᱤᱡᱚᱨᱟᱜ ᱵᱤᱪᱟᱨ ᱜᱮ ᱯᱟᱲᱦᱟᱣ ᱛᱟᱢ᱾ ᱱᱤᱡᱚᱨᱟᱜ ᱚᱱᱛᱚᱨ ᱢᱚᱱ ᱠᱷᱚᱱ ᱪᱮᱫ ᱞᱮᱠᱟᱱᱟᱜ ᱵᱤᱪᱟᱨ ᱵᱷᱟᱵᱽᱱᱟ ᱪᱮ ᱪᱤᱱᱛᱟ ᱠᱚ ᱚᱰᱚᱠᱚᱜ ᱠᱟᱱ ᱫᱚ ᱪᱮ ᱨᱟᱠᱟᱵ ᱠᱟᱱ ᱫᱚ, ᱚᱱᱟ ᱨᱮᱱᱟᱜ ᱥᱟᱹᱠᱷᱤ ᱵᱮᱱᱟᱜ ᱢᱮ ᱟᱢ ᱱᱤᱡᱮ ᱜᱮ᱾ ᱱᱚᱜᱼᱚᱭ ᱡᱮ ᱞᱟᱹᱭ ᱦᱩᱭᱮᱱᱟ ᱡᱮᱜᱮᱛ ᱪᱮ ᱫᱤᱥᱚᱢ ᱫᱩᱱᱤᱭᱟᱹ ᱵᱟᱰᱟᱭ ᱪᱮ ᱥᱠᱩᱞ ᱠᱚᱞᱮᱡᱽ ᱨᱮᱱᱟᱜ ᱥᱮᱪᱮᱫ ᱥᱤᱠᱷᱱᱟᱹᱛ ᱟᱨ ᱟᱵᱚᱣᱟᱜ ᱦᱚᱲᱢᱚ ᱠᱷᱚᱱ ᱚᱰᱚᱠᱚᱜ ᱠᱟᱱ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱟᱢ ᱠᱟᱡᱽ ᱡᱚᱛᱚ ᱜᱮ, ᱢᱮᱱᱠᱷᱟᱱ ᱢᱩᱪᱟᱹᱫ ᱨᱮᱫᱚ ᱟᱵᱚᱣᱟᱜ ᱵᱤᱪᱟᱨ ᱠᱷᱚᱱ ᱜᱮ ᱜᱮᱞᱮ ᱵᱤᱞᱤᱜ ᱠᱟᱱ ᱛᱟᱵᱚᱱᱟ᱾ ᱛᱚ ᱡᱚᱠᱷᱚᱱ ᱟᱢ ᱱᱚᱣᱟ ᱥᱩᱠᱷᱢᱚ ᱯᱚᱫᱽᱫᱷᱚᱛᱤ ᱟᱢᱟᱜ ᱵᱤᱪᱟᱨ ᱜᱮᱢ ᱯᱟᱲᱦᱟᱣ ᱫᱟᱲᱮᱭᱟᱜ ᱠᱟᱱᱟᱢ, ᱥᱮᱬᱟ ᱠᱮᱜᱼᱟ, ᱛᱟᱦᱞᱮ ᱟᱢ ᱪᱮᱫ ᱜᱮᱢ ᱧᱮᱞᱟ, ᱪᱮᱫ ᱜᱮᱢ ᱟᱸᱡᱚᱢᱟ, ᱟᱨ ᱪᱮᱫ ᱠᱚᱢ ᱯᱟᱲᱦᱟᱜ ᱠᱟᱱᱟ ᱪᱮ ᱪᱮᱫ ᱠᱚᱢ ᱞᱟᱹᱠᱛᱤᱭᱟᱜ ᱠᱟᱱ ᱫᱚ, ᱟᱢ ᱡᱚᱛᱚ ᱨᱮᱜᱮ ᱟᱹᱰᱤ ᱦᱮᱲᱮᱢᱮᱢ ᱟᱹᱭᱠᱟᱹᱣᱟᱢ ᱪᱮ ᱵᱩᱡᱷᱟᱹᱣᱟ᱾ ᱟᱨ ᱟᱢ ᱴᱷᱮᱱ ᱪᱮᱫ ᱞᱮᱠᱟᱱ ᱵᱤᱪᱟᱨ ᱠᱚ ᱦᱤᱡᱩᱜ ᱠᱟᱱ ᱫᱚ, ᱡᱚᱛᱚ ᱵᱤᱪᱟᱨ ᱨᱮᱱᱟᱜ ᱜᱮ ᱟᱢ ᱥᱟᱹᱠᱷᱤᱢ ᱵᱮᱱᱟᱜᱼᱟ ᱟᱨ ᱟᱢ ᱥᱟᱞᱟᱜ ᱟᱹᱰᱤ ᱦᱟᱦᱟᱲᱟ ᱜᱮ ᱜᱷᱚᱴᱚᱱᱟ ᱜᱷᱚᱴᱟᱣ ᱮᱦᱚᱵᱚᱜᱼᱟ᱾ ᱡᱚᱠᱷᱚᱱ ᱟᱢ ᱟᱢᱟᱜ ᱵᱤᱪᱟᱨ ᱵᱷᱟᱵᱽᱱᱟ ᱪᱤᱱᱛᱟ ᱠᱚᱨᱮᱱᱟᱜ ᱥᱟᱹᱠᱷᱤᱢ ᱵᱮᱱᱟᱣᱮᱱᱟ ᱟᱨ ᱠᱷᱟᱨᱟᱯ ᱵᱤᱪᱟᱨ ᱦᱤᱡᱩᱜ ᱠᱟᱱ ᱠᱷᱟᱱᱮᱢ ᱞᱮᱣᱫᱟ ᱜᱤᱰᱤᱭᱮᱜᱼᱟ, ᱱᱚᱣᱟ ᱠᱟᱹᱢᱤ ᱦᱚᱨᱟ ᱫᱚ ᱢᱤᱫ ᱫᱤᱱ ᱪᱮ ᱵᱟᱨ ᱫᱤᱱ ᱨᱮᱱᱟᱜ ᱫᱚ ᱵᱟᱝ ᱠᱟᱱᱟ᱾ ᱛᱮᱦᱮᱧ ᱠᱷᱚᱱ ᱟᱢ ᱱᱚᱣᱟ ᱠᱟᱹᱢᱤ ᱨᱮ ᱡᱤᱵᱚᱱ ᱛᱟᱦᱮᱱ ᱵᱷᱳᱨ ᱧᱮᱞ ᱢᱮ ᱟᱨ ᱟᱢ ᱱᱤᱡᱮᱠᱮ ᱟᱹᱰᱤ ᱥᱟᱱᱛᱤ ᱨᱮ ᱢᱮᱱᱟᱢ ᱞᱮᱠᱟᱢ ᱵᱩᱡᱷᱟᱹᱣ ᱟᱹᱭᱠᱟᱹᱣᱟ᱾ ᱪᱮᱫᱟᱜ ᱥᱮ ᱪᱮᱫ ᱞᱮᱠᱟ ᱜᱮ ᱟᱢ ᱵᱟᱹᱭ ᱵᱟᱹᱭ ᱛᱮ ᱚᱱᱟ ᱜᱟᱹᱦᱤᱨ ᱠᱷᱚᱱ ᱜᱟᱹᱦᱤᱨ ᱵᱤᱪᱟᱨ ᱵᱟᱪᱷᱱᱟᱣ ᱨᱮᱢ ᱟᱬᱜᱚᱱᱟ, ᱩᱱᱟᱹᱜ ᱜᱮ ᱜᱟᱹᱦᱤᱨ ᱠᱷᱚᱱ ᱜᱟᱹᱦᱤᱨ ᱚᱱᱟ ᱟᱢᱟᱜ ᱜᱟᱴ ᱫᱷᱟᱹᱵᱤᱡ ᱮᱢ ᱥᱮᱴᱮᱨᱚᱜᱼᱟ, ᱡᱟᱦᱟᱸ ᱠᱷᱚᱱ ᱫᱚ ᱟᱢᱟᱜ ᱪᱤᱱᱛᱟ ᱵᱷᱟᱵᱽᱱᱟ ᱵᱤᱪᱟᱨ ᱠᱚ ᱚᱰᱚᱠᱚᱜ ᱠᱟᱱ ᱫᱚ᱾ ᱟᱢ ᱢᱟᱨᱟᱝ ᱢᱟᱨᱟᱝ ᱵᱤᱪᱟᱨ ᱠᱚᱢᱟᱢ ᱧᱮᱞ ᱧᱟᱢ ᱫᱟᱲᱮᱭᱟᱜ ᱠᱟᱱ ᱜᱮᱭᱟ, ᱚᱱᱟ ᱥᱟᱶ ᱥᱟᱶᱛᱮ ᱟᱢ ᱠᱟᱹᱴᱤᱡ ᱠᱷᱚᱱ ᱟᱨᱦᱚᱸ ᱠᱟᱹᱴᱤᱡ ᱮᱠᱫᱚᱢ ᱥᱩᱠᱷᱢᱚ ᱵᱤᱪᱟᱨ ᱠᱚᱦᱚᱸᱢ ᱧᱮᱞ ᱧᱟᱢ ᱫᱟᱲᱮᱭᱟᱜ ᱠᱟᱱᱟ᱾ ᱤᱱᱟᱹ ᱯᱚᱨᱮ ᱟᱢ ᱡᱚᱠᱷᱚᱱ ᱵᱟᱹᱭ ᱵᱟᱹᱭ ᱛᱮ ᱟᱨᱦᱚᱸ ᱜᱟᱹᱦᱤᱨ ᱠᱷᱚᱱ ᱜᱟᱹᱦᱤᱨ ᱥᱮᱫ ᱜᱮᱢ ᱥᱮᱱᱚᱜᱼᱟ, ᱛᱟᱦᱚᱞᱮ ᱱᱤᱡᱮᱨᱟᱜ ᱮᱠᱫᱚᱢ ᱥᱮᱱᱴᱟᱨ ᱪᱮ ᱠᱮᱱᱫᱨᱚ ᱫᱷᱟᱹᱵᱤᱡ ᱮᱢ ᱥᱮᱴᱮᱨᱚᱜᱼᱟ, ᱡᱟᱦᱟᱸ ᱫᱚ ᱚᱦᱚᱢ ᱵᱨᱤᱛᱤ ᱠᱚ ᱞᱟᱹᱭᱮᱫ ᱫᱚ, ᱢᱟᱱᱮ ᱟᱢ ᱡᱮᱢ ᱞᱟᱹᱭᱚᱜᱚᱜ ᱠᱟᱱ ᱫᱚ ᱤᱧ, ᱤᱧ, ᱩᱱᱤ ᱤᱧ ᱜᱮᱢ ᱧᱮᱞ ᱧᱟᱢᱮ ᱠᱟᱱᱟ᱾ ᱤᱱᱟᱹ ᱯᱚᱨᱮ ᱮᱠᱫᱚᱢ ᱥᱟᱱᱛᱤ ᱜᱮ ᱥᱟᱱᱛᱤᱢ ᱟᱹᱭᱠᱟᱹᱣᱮᱜᱼᱟ, ᱮᱠᱫᱚᱢ ᱱᱤᱨᱞᱟᱹ ᱨᱤᱞᱟᱹᱢᱟᱞᱟ, ᱡᱚᱛᱚᱣᱟᱜ ᱨᱮᱱᱟᱜ ᱜᱮ ᱟᱢ ᱟᱫᱚ ᱥᱟᱹᱠᱷᱤᱢ ᱵᱮᱱᱟᱣᱮᱱᱟ᱾ ᱟᱛᱢᱚ ᱜᱮᱭᱟᱱ ᱞᱟᱹᱜᱤᱫ ᱥᱮᱞᱯᱷ ᱮᱣᱟᱨᱱᱮᱥ ᱥᱮ ᱚᱱᱛᱚᱨ ᱠᱷᱚᱱ ᱡᱟᱜᱟᱣ ᱢᱟᱫᱽᱫᱷᱚᱢ ᱛᱮ ᱥᱚᱨᱮᱥ ᱠᱷᱚᱱ ᱥᱚᱨᱮᱥ ᱩᱛᱱᱟᱹᱣ ᱰᱟᱦᱟᱨ ᱨᱮ ᱞᱟᱦᱟᱜ ᱞᱟᱹᱜᱤᱫ ᱛᱮ ᱡᱟᱦᱟᱸᱭᱟᱜ ᱩᱛᱥᱟᱦᱚ ᱢᱮᱱᱟᱜᱼᱟ, ᱩᱱᱤ ᱞᱟᱹᱜᱤᱫ ᱫᱚ ᱱᱚᱣᱟ ᱯᱮᱭᱟ ᱡᱤᱵᱚᱱ ᱯᱚᱫᱽᱫᱷᱚᱛᱤ ᱟᱹᱰᱤ ᱜᱮ ᱠᱟᱨᱡᱚᱨᱚᱜᱼᱟ᱾ ᱢᱟᱱᱮ ᱯᱳᱭᱞᱳ ᱟᱢ ᱱᱚᱣᱟ ᱫᱩᱱᱤᱭᱟᱹ ᱡᱮᱜᱮᱛ ᱡᱟᱠᱟᱛ ᱨᱮᱱᱟᱜ ᱥᱤᱠᱷᱱᱟᱹᱛ ᱢᱟᱫᱽᱫᱷᱚᱢ ᱛᱮ, ᱫᱚᱥᱟᱨ ᱫᱚ ᱱᱤᱡᱚᱨᱟᱜ ᱠᱚᱨᱢᱚ ᱪᱮ ᱠᱟᱹᱢᱤ ᱦᱚᱨᱟ ᱚᱱᱛᱚᱨ ᱠᱷᱚᱱ ᱠᱚᱭᱚᱜ ᱠᱟᱛᱮᱱ, ᱟᱨ ᱛᱮᱥᱟᱨ ᱫᱚ ᱥᱚᱨᱮᱥ ᱠᱷᱚᱱ ᱥᱚᱨᱮᱥ ᱱᱤᱡᱚᱨᱟᱜ ᱵᱤᱪᱟᱨ ᱜᱮᱢ ᱯᱟᱲᱦᱟᱣ ᱫᱟᱲᱮᱭᱟᱜ ᱠᱟᱱ ᱟᱨ ᱥᱩᱠᱷᱢᱚ ᱵᱤᱪᱟᱨ ᱠᱚᱦᱚᱸᱢ ᱧᱮᱞ ᱧᱟᱢ ᱫᱟᱲᱮᱭᱟᱜ ᱠᱟᱱᱟ, ᱟᱨ ᱱᱤᱡᱚᱨᱟᱜ ᱟᱛᱢᱚ ᱜᱮᱭᱟᱱ ᱢᱮᱪᱤᱭᱚᱨ ᱠᱟᱛᱮ ᱪᱮ ᱯᱚᱨᱤᱯᱚᱠᱠᱚ ᱠᱟᱛᱮ ᱪᱮ ᱜᱮᱞᱮ ᱵᱤᱞᱤ ᱠᱟᱛᱮᱱ ᱱᱚᱣᱟ ᱫᱩᱱᱤᱭᱟᱹ ᱫᱷᱟᱹᱨᱛᱤ ᱨᱮ ᱥᱩᱞᱩᱠ ᱛᱮ ᱪᱮ ᱱᱤᱨᱞᱟᱹ ᱛᱮ ᱪᱮ ᱥᱟᱱᱛᱤ ᱛᱮ ᱡᱤᱵᱚᱱ ᱠᱷᱟᱸᱰᱟᱣ ᱢᱮ᱾ ᱟᱢ ᱦᱚᱭᱛᱚᱢ ᱦᱩᱭ ᱫᱟᱲᱮᱭᱟᱜᱼᱟ ᱡᱮ ᱱᱚᱣᱟ ᱫᱩᱱᱤᱭᱟᱹ ᱡᱚᱜᱚᱛ ᱨᱮᱱᱟᱜ ᱥᱤᱠᱷᱱᱟᱹᱛ ᱟᱨ ᱚᱱᱟ ᱪᱚᱨᱪᱟ ᱨᱮᱜᱮ ᱯᱟᱞᱮᱱ ᱟᱹᱰᱤ ᱦᱮᱲᱮᱢᱮᱢ ᱵᱩᱡᱷᱟᱹᱣᱮᱜᱼᱟ ᱟᱨ ᱟᱛᱢᱚ ᱜᱮᱭᱟᱱ ᱯᱟᱞᱮᱱᱮᱢ ᱟᱹᱜᱩᱭᱮᱜᱼᱟ, ᱢᱮᱱᱠᱷᱟᱱ ᱡᱚᱠᱷᱚᱱ ᱜᱮ ᱟᱢ ᱵᱟᱹᱭ ᱵᱟᱹᱭ ᱛᱮ ᱟᱨᱦᱚᱸ ᱜᱟᱹᱦᱤᱨ ᱥᱮᱱ ᱱᱤᱡᱚᱨᱟᱜ ᱦᱚᱲᱢᱚ ᱪᱮ ᱱᱤᱡᱚᱨᱟᱜ ᱥᱚᱨᱤᱨ ᱨᱮᱱᱟᱜ ᱠᱟᱢ ᱠᱟᱡᱽ ᱠᱟᱹᱢᱤ ᱦᱚᱨᱟ ᱧᱮᱞ ᱨᱮᱢ ᱟᱬᱜᱚᱱᱟ ᱟᱨ ᱚᱱᱟ ᱴᱷᱤᱠ ᱴᱷᱤᱠᱮᱢ ᱵᱟᱪᱷᱱᱟᱣᱟ, ᱛᱟᱦᱞᱮ ᱵᱟᱹᱭ ᱵᱟᱹᱭ ᱛᱮ ᱟᱢ ᱫᱚ ᱟᱫᱚ ᱢᱟᱲᱟᱝ ᱥᱮᱫ ᱜᱮ ᱞᱟᱦᱟᱜ ᱢᱮ, ᱛᱟᱭᱱᱚᱢ ᱥᱮᱫ ᱫᱚ ᱟᱞᱚᱢ ᱨᱩᱣᱟᱹᱲᱟ᱾ ᱪᱮᱫᱟᱜ ᱥᱮ ᱟᱨᱦᱚᱸ ᱡᱩᱫᱤ ᱟᱢ ᱯᱟᱹᱪᱷᱞᱟᱹ ᱥᱮᱫ ᱜᱮᱢ ᱨᱩᱣᱟᱹᱲᱟ ᱪᱮ ᱚᱱᱟ ᱨᱮᱜᱮ ᱵᱟᱨ ᱵᱟᱨᱮᱢ ᱟᱴᱨᱟᱠᱥᱚᱱ ᱦᱚᱪᱚᱜᱼᱟ ᱪᱮᱢ ᱨᱤᱡᱷᱟᱹᱣ ᱦᱚᱪᱚᱜᱼᱟ, ᱛᱟᱦᱞᱮ ᱟᱢᱟᱜ ᱜᱮ ᱫᱟᱲᱮ, ᱮᱱᱟᱨᱡᱤ ᱪᱮ ᱥᱚᱢᱚᱭ ᱦᱚᱸ ᱱᱚᱥᱴᱚ ᱜᱤᱰᱤᱜᱼᱟ ᱟᱨ ᱢᱟᱲᱟᱝ ᱥᱮᱫ ᱵᱟᱢ ᱞᱟᱦᱟ ᱫᱟᱲᱮᱭᱟᱜᱼᱟ᱾ ᱚᱱᱟ ᱠᱷᱟᱹᱛᱤᱨ ᱡᱚᱠᱷᱚᱱ ᱟᱢ ᱱᱚᱣᱟ ᱫᱩᱱᱤᱭᱟᱹ ᱡᱚᱜᱚᱛ ᱠᱷᱚᱱ ᱢᱟᱲᱟᱝ ᱟᱨᱦᱚᱸ ᱱᱤᱡᱚᱨᱟᱜ ᱦᱚᱲᱢᱚ ᱪᱮ ᱥᱚᱨᱤᱨ ᱢᱟᱫᱽᱫᱷᱚᱢ ᱛᱮ ᱡᱟᱦᱟᱸ ᱛᱤᱱᱟᱹᱜ ᱠᱟᱹᱢᱤ ᱦᱚᱨᱟ ᱧᱮᱞ, ᱚᱱᱟ ᱠᱷᱚᱱ ᱟᱨᱦᱚᱸ ᱢᱟᱲᱟᱝ ᱡᱚᱠᱷᱚᱱ ᱟᱢ ᱱᱤᱡᱚᱨᱟᱜ ᱵᱤᱪᱟᱨ ᱜᱮᱢ ᱯᱟᱲᱦᱟᱣ ᱫᱟᱲᱮᱭᱟᱜ ᱠᱟᱱᱟᱢ ᱮᱦᱚᱵᱟ, ᱛᱟᱦᱞᱮ ᱱᱚᱣᱟ ᱫᱩᱱᱤᱭᱟᱹ ᱫᱷᱟᱹᱨᱛᱤ ᱨᱮ ᱟᱢ ᱫᱚ ᱟᱹᱰᱤ ᱥᱩᱞᱩᱠ ᱛᱮ, ᱱᱤᱨᱞᱟᱹ ᱛᱮ, ᱥᱟᱱᱛᱤ ᱛᱮᱢ ᱛᱟᱦᱮᱸ ᱫᱟᱲᱮᱭᱟᱜᱼᱟ᱾ ᱚᱱᱟ ᱠᱷᱟᱹᱛᱤᱨ ᱥᱚᱨᱮᱥ ᱠᱷᱚᱱ ᱥᱚᱨᱮᱥ ᱡᱤᱵᱚᱱ ᱯᱚᱫᱽᱫᱷᱚᱛᱤ, ᱡᱟᱦᱟᱸ ᱫᱚ ᱵᱤᱪᱟᱨ ᱵᱤᱵᱮᱪᱚᱱᱟ, ᱢᱟᱱᱮ ᱱᱤᱡᱚᱨᱟᱜ ᱵᱤᱪᱟᱨ ᱜᱮᱢ ᱯᱟᱲᱦᱟᱣᱮᱫ ᱛᱮ ᱥᱟᱱᱛᱤ ᱠᱷᱚᱱ ᱥᱟᱱᱛᱤ ᱡᱤᱵᱚᱱ ᱵᱤᱛᱟᱹᱣ ᱠᱟᱛᱮᱫ ᱥᱟᱹᱠᱷᱤ ᱵᱮᱱᱟᱜ ᱢᱮ ᱡᱤᱵᱚᱱ ᱛᱟᱦᱮᱱ ᱵᱷᱳᱨ᱾ ᱛᱚ ᱱᱤᱛᱚᱜ ᱟᱢ ᱠᱩᱞᱤᱜ ᱢᱮ, ᱟᱢ ᱚᱠᱟ ᱫᱷᱟᱯ ᱨᱮ ᱪᱮ ᱚᱠᱟ ᱥᱴᱮᱯ ᱨᱮ ᱢᱮᱱᱟᱢᱟ? ᱱᱚᱣᱟ ᱫᱩᱱᱤᱭᱟᱹ ᱡᱚᱜᱚᱛ ᱧᱮᱞ ᱨᱮᱜᱮ ᱪᱮ ᱟᱢᱟᱜ ᱱᱤᱡᱚᱨᱟᱜ ᱠᱚᱨᱢᱚ ᱧᱮᱞ ᱨᱮᱜᱮ ᱪᱮ ᱟᱢ ᱱᱤᱡᱚᱨᱟᱜ ᱵᱤᱪᱟᱨ ᱵᱤᱵᱮᱪᱚᱱᱟ ᱠᱚᱭᱚᱜ ᱨᱮ ᱪᱮ ᱯᱟᱲᱦᱟᱣ ᱨᱮ ᱢᱮᱱᱟᱢᱟ? ᱟᱢ ᱱᱤᱡᱮᱛᱮ ᱠᱩᱞᱤᱜ ᱢᱮ᱾ ᱟᱨ ᱱᱤᱡᱚᱨᱟᱜ ᱟᱛᱢᱚ ᱜᱮᱭᱟᱱ ᱢᱟᱨᱥᱟᱞ ᱞᱟᱹᱜᱤᱫ ᱥᱚᱨᱮᱥ ᱠᱷᱚᱱ ᱥᱚᱨᱮᱥ ᱡᱤᱵᱚᱱ ᱯᱚᱫᱽᱫᱷᱚᱛᱤ, ᱡᱟᱦᱟᱸ ᱫᱚ ᱱᱤᱡᱚᱨᱟᱜ ᱵᱤᱪᱟᱨ ᱜᱮᱢ ᱯᱟᱲᱦᱟᱣ ᱢᱟ, ᱱᱚᱣᱟ ᱯᱚᱫᱽᱫᱷᱚᱛᱤ ᱨᱮ ᱟᱢ ᱟᱹᱰᱤ ᱞᱚᱜᱚᱱ ᱥᱮᱴᱮᱨᱚᱜ ᱢᱮ᱾ ᱢᱟ ᱮᱱᱠᱷᱟᱱ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱴᱷᱮᱱ ᱠᱷᱚᱱ ᱵᱤᱫᱟᱹᱭᱤᱧ ᱦᱟᱛᱟᱣᱮᱜᱼᱟ᱾ ᱛᱟᱦᱞᱮ ᱤᱧᱟᱹᱜ ᱢᱩᱪᱟᱹᱫ ᱨᱮ ᱞᱟᱥᱟᱬᱦᱮᱫ ᱜᱚᱰ ᱡᱚᱦᱟᱨ ᱟᱛᱟᱝ ᱛᱤᱧ ᱯᱮ᱾